ᱯᱤᱝᱠᱤ ᱫᱚᱭ ᱢᱚᱛᱞᱚᱵ ᱮ ᱵᱚᱸᱜᱟ ᱛᱟᱞᱟᱭᱮᱱᱟ᱾ ᱛᱚ ᱵᱟᱨ ᱠᱟᱛᱷᱟᱧ ᱢᱮᱱᱟ ᱡᱮ ᱛᱚ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ᱾ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚᱵᱚᱱ ᱜᱟᱯᱟᱞ ᱢᱟᱨᱟᱜᱼᱟ ᱟᱵᱚᱨᱮᱱ ᱡᱟᱦᱟᱸᱭ ᱥᱩᱯᱟᱨ ᱥᱴᱟᱨ, ᱡᱟᱦᱟᱸᱭ ᱟᱵᱚᱨᱮᱱ ᱯᱤᱝᱠᱤ ᱦᱟᱸᱥᱫᱟ ᱵᱚᱱ ᱩᱨᱩᱢᱮᱭᱟ, ᱥᱚᱞᱢᱟ ᱵᱚᱱ ᱩᱨᱩᱢᱮᱭᱟ, ᱡᱟᱦᱟᱸ ᱪᱚᱨᱚᱠ ᱪᱤᱠᱟᱹᱲ ᱢᱩᱵᱷᱤ ᱨᱮᱱ ᱦᱤᱨᱳᱭᱤᱱ᱾ ᱛᱚ ᱩᱱᱤᱭᱟᱜ ᱵᱟᱨᱮ ᱛᱮᱜᱮ ᱵᱚᱱ ᱜᱟᱯᱟᱞ ᱢᱟᱨᱟᱜᱼᱟ᱾ ᱪᱚᱞᱚ ᱛᱟᱦᱚᱞᱮ ᱡᱟᱹᱥᱛᱤ ᱵᱟᱝ ᱵᱤᱞᱚᱢ ᱠᱟᱛᱮ ᱵᱚᱱ ᱥᱴᱟᱨᱴ ᱠᱟᱜ ᱞᱮᱜᱮ᱾ ᱟᱹᱰᱤ ᱡᱟᱹᱥᱛᱤ ᱵᱷᱟᱭᱨᱟᱞᱚᱜ ᱠᱟᱱᱟ ᱱᱚᱣᱟ ᱵᱷᱤᱰᱤᱭᱳ᱾ ᱯᱳᱭᱞᱳ ᱛᱮ ᱚᱱᱟ ᱵᱷᱤᱰᱤᱭᱳ ᱵᱚᱱ ᱧᱮᱞ ᱠᱟᱜ ᱞᱮᱜᱮ, ᱪᱚᱞᱚ᱾ ᱯᱤᱝᱠᱤ ᱡᱟᱦᱟᱸᱭ ᱛᱟᱦᱮᱸ ᱠᱟᱱᱟ, ᱩᱱᱤ ᱫᱚ ᱟᱭᱟᱜ ᱠᱩᱥᱤ ᱟᱨ ᱨᱟᱹᱥᱠᱟᱹ ᱛᱮᱜᱮ ᱠᱤᱱ ᱡᱟᱦᱟᱸᱭ ᱫᱚ ᱢᱚᱛᱞᱚᱵ ᱵᱟᱯᱞᱟ ᱞᱮᱱᱟᱭ᱾ ᱟᱭᱟᱜ ᱠᱩᱥᱤ ᱛᱮᱜᱮ, ᱨᱟᱹᱥᱠᱟᱹ ᱛᱮᱜᱮ, ᱚᱲᱟᱜ ᱦᱚᱲ ᱢᱟ ᱵᱟᱠᱚ ᱠᱩᱥᱤ ᱞᱮᱱ, ᱵᱟᱝ ᱫᱚ ᱠᱚᱲᱟ ᱛᱟᱠᱚ ᱚᱲᱟᱜ ᱨᱮ, ᱵᱟᱝ ᱫᱚ ᱠᱩᱲᱤ ᱛᱟᱠᱚ ᱚᱲᱟᱜ ᱨᱮ᱾ ᱚᱱᱟ ᱤᱭᱟᱹᱛᱮ ᱟᱹᱠᱤᱱ ᱠᱩᱥᱤ ᱨᱟᱹᱥᱠᱟᱹ ᱛᱮᱜᱮ ᱠᱤᱱ ᱵᱟᱯᱞᱟᱭᱮᱱᱟ᱾ ᱟᱨ 5 ᱥᱟᱞ ᱦᱩᱭᱮᱱ ᱛᱟᱹᱠᱤᱱᱟ ᱵᱟᱯᱞᱟ ᱠᱟᱛᱮ, ᱟᱨ ᱵᱟᱯᱞᱟ ᱠᱟᱛᱮ ᱚᱱᱠᱟᱱ ᱵᱟᱛ ᱦᱮᱡ ᱮᱱ ᱛᱟᱹᱠᱤᱱᱟ ᱟᱹᱠᱤᱱ ᱵᱟᱛ ᱵᱟᱛ ᱨᱮᱜᱮ ᱡᱮ ᱫᱚ ᱯᱤᱝᱠᱤ ᱫᱚᱭ ᱢᱚᱛᱞᱚᱵ ᱮ ᱵᱚᱸᱜᱟ ᱛᱟᱞᱟᱭᱮᱱᱟ᱾ ᱛᱚ ᱪᱚᱞᱚ᱾ कौन है ये लोग? कहां से आते हैं ये? ᱚᱲᱟᱜ ᱨᱮᱱ ᱟᱡ ᱜᱚᱜᱚᱭ ᱛᱟᱦᱮᱸ ᱠᱟᱱᱟ, ᱩᱱᱤ ᱫᱚ ᱩᱱᱠᱤᱱᱟᱜ ᱞᱟᱵᱷ ᱢᱮᱨᱮᱡᱽ ᱮᱠᱫᱚᱢ ᱪᱮᱫ ᱜᱮ ᱡᱟᱹᱛ ᱜᱮ ᱵᱟᱭ ᱠᱩᱥᱤᱭᱟᱜ ᱠᱟᱱ ᱛᱟᱦᱮᱸᱫ᱾ ᱚᱱᱟ ᱠᱟᱨᱚᱱ ᱛᱮ ᱡᱮᱭᱥᱮ ᱠᱤ ᱯᱤᱝᱠᱤ ᱢᱮᱛᱟ ᱫᱮᱭᱟ, "ᱱᱚᱣᱟ ᱠᱟᱹᱢᱤ ᱢᱮ ᱛᱚ ᱦᱟᱱᱟ ᱠᱟᱹᱢᱤ ᱢᱮ", ᱯᱤᱝᱠᱤ ᱦᱚᱸ ᱵᱟᱭ ᱟᱸᱡᱚᱢᱮᱫ ᱠᱟᱱ ᱛᱟᱦᱮᱸᱫ᱾ ᱟᱨ ᱵᱟᱲᱟᱭ ᱜᱮᱭᱟ, ᱡᱩᱫᱤ ᱜᱚ ᱵᱟᱵᱟ ᱡᱩᱫᱤ ᱵᱟᱠᱚ ᱠᱩᱥᱤᱭᱟᱜᱼᱟ ᱞᱟᱵᱷ ᱢᱮᱨᱮᱡᱽ, ᱟᱢ ᱛᱤᱥ ᱜᱮ ᱵᱟᱠᱚ ᱥᱣᱤᱠᱟᱨ ᱢᱮᱭᱟ ᱟᱨ ᱤᱱᱟᱹᱜ ᱠᱚ ᱠᱚᱪᱞᱚᱱ ᱢᱮᱭᱟ᱾ ᱚᱱᱟ ᱠᱟᱨᱚᱱ ᱛᱮ ᱩᱱᱤ ᱫᱚ ᱢᱚᱛᱞᱚᱵ ᱯᱩᱨᱟᱹ ᱠᱚ ᱠᱚᱪᱞᱚᱱᱮ ᱠᱟᱱ ᱛᱟᱦᱮᱸᱫ ᱟᱨ ᱯᱩᱨᱟᱹ ᱠᱚᱥᱴᱚ ᱠᱚ ᱫᱚᱦᱚᱭ ᱠᱟᱱ ᱛᱟᱦᱮᱸᱫ ᱜᱟᱛᱮ ᱠᱚ᱾ ᱛᱚ ᱥᱟᱹᱨᱤ ᱜᱤᱧ ᱞᱟᱹᱭ ᱟᱯᱮ ᱠᱟᱱᱟ, ᱮᱠᱫᱚᱢ ᱟᱹᱰᱤ ᱠᱚᱥᱴᱚ ᱛᱮ ᱯᱤᱝᱠᱤ ᱫᱚᱭ ᱛᱟᱦᱮᱱ ᱠᱟᱱ ᱛᱟᱦᱮᱸᱫ᱾ ᱚᱱᱟ ᱤᱭᱟᱹᱛᱮ ᱩᱱᱤ ᱫᱚ ᱢᱚᱛᱞᱚᱵ ᱟᱡ ᱜᱚᱜᱚ ᱫᱚ ᱡᱟᱦᱟᱸ ᱮᱠᱫᱚᱢ ᱥᱟᱡᱤᱥ ᱠᱮ ᱛᱟᱦᱟᱛ ᱮᱠᱫᱚᱢ ᱢᱤᱫᱴᱮᱱ ᱫᱟᱠᱟᱭ ᱮᱢᱟᱫᱮᱭᱟ, ᱟᱨ ᱫᱟᱠᱟ ᱠᱷᱚᱱ ᱮᱠᱫᱚᱢ ᱵᱟᱲᱦᱤᱭᱟ ᱵᱟᱲᱦᱤᱭᱟ ᱡᱤᱞ ᱩᱛᱩ ᱫᱟᱠᱟᱭ ᱮᱢᱟᱫᱮᱭᱟ, ᱟᱨ ᱚᱱᱟ ᱨᱮᱜᱮ ᱵᱤᱥ ᱮ ᱢᱤᱞᱟᱹᱣ ᱠᱮᱫ ᱛᱮ ᱞᱟᱥᱴ ᱨᱮ ᱯᱤᱝᱠᱤ ᱠᱚ ᱜᱚᱡ ᱦᱚᱪᱚ ᱠᱮᱫᱮᱭᱟ᱾ ᱛᱚ ᱟᱹᱰᱤ ᱫᱩᱠᱷᱚᱫ ᱠᱷᱚᱵᱚᱨ ᱦᱤᱡᱩᱜ ᱠᱟᱱᱟ, ᱱᱚᱝᱠᱟ ᱫᱚ ᱵᱟᱝ ᱦᱳᱱᱟ ᱪᱟᱦᱤᱭᱮ ᱥᱟᱱᱛᱟᱞᱤ ᱥᱚᱢᱟᱡᱽ ᱨᱮ᱾ ᱞᱮᱠᱤᱱ ᱪᱤᱠᱟᱹᱭᱟᱢ ᱵᱚᱞᱮ, ᱢᱤᱫᱴᱮᱱ ᱚᱱᱠᱟ ᱜᱮ ᱡᱮᱭᱥᱮ ᱟᱢ ᱢᱟᱢ ᱠᱩᱥᱤ ᱠᱟᱱ ᱜᱮ, ᱞᱮᱠᱤᱱ ᱚᱲᱟᱜ ᱦᱚᱲ ᱡᱩᱫᱤ ᱵᱟᱠᱚ ᱠᱩᱥᱤᱭᱟᱜᱼᱟ, ᱛᱚ ᱵᱚᱦᱩᱛ ᱫᱩᱠ ᱟᱨ ᱠᱚᱥᱴᱚ ᱦᱩᱭᱩᱜᱼᱟ᱾ ᱚᱱᱟ ᱤᱭᱟᱹᱛᱮ ᱡᱟᱦᱟᱸ ᱨᱮᱜᱮ ᱟᱯᱮ ᱯᱮ ᱠᱩᱥᱤᱜ ᱠᱷᱟᱱ ᱢᱚᱡᱽ ᱡᱟᱭᱜᱟ ᱨᱮ ᱠᱩᱥᱤᱜ ᱯᱮ, ᱡᱟᱦᱟᱸ ᱮᱠᱫᱚᱢ ᱟᱪᱪᱷᱟ ᱠᱷᱚᱱ ᱟᱪᱪᱷᱟ ᱦᱳᱱᱟ ᱪᱟᱦᱤᱭᱮ᱾ अभी मैं गाली नहीं दे सकता। नहीं, गाली नहीं देना। फैमिली देखती है, वरना मैं ऐसे ऐसे गाली दूं, ऐसे ऐसे गाली दूं ना, जिंदगी भर याद रखें ये बड़वे। ᱟᱸᱡᱚᱢ ᱠᱮᱫᱟ ᱵᱚᱱ, ᱱᱤᱛᱚᱜ ᱥᱳᱥᱟᱞ ᱢᱤᱰᱤᱭᱟ ᱮᱢᱚᱱ ᱵᱮᱱᱟᱣ ᱠᱟᱱᱟ, ᱡᱟᱦᱟᱱᱟᱜ ᱡᱤᱱᱤᱥ ᱜᱮ ᱡᱩᱫᱤ ᱵᱚᱱ ᱧᱮᱞᱟ, ᱵᱟᱹᱲᱤᱡᱟᱜ ᱜᱮ ᱵᱮᱥᱤ ᱵᱷᱟᱭᱨᱟᱞᱚᱜᱼᱟ᱾ ᱵᱷᱟᱜᱮᱭᱟᱜ ᱡᱤᱱᱤᱥ ᱫᱚ ᱵᱟᱝ ᱵᱷᱟᱭᱨᱟᱞᱚᱜᱼᱟ᱾ ᱟᱨᱦᱚᱸ ᱵᱚᱱ ᱧᱮᱞ ᱞᱮᱜᱮ ᱪᱮᱫ ᱠᱚ ᱪᱤᱠᱟᱹᱭᱮᱫᱟ ᱟᱵᱚ ᱥᱟᱱᱛᱟᱲ ᱥᱟᱶᱛᱟ ᱨᱮᱱ, ᱥᱟᱱᱛᱟᱲ ᱥᱚᱢᱟᱡᱽ ᱨᱮᱱ ᱦᱚᱲ ᱠᱚ᱾ ᱪᱚᱞᱚ᱾ ᱜᱟᱛᱮ ᱠᱚ, ᱟᱹᱰᱤ ᱟᱹᱰᱤ ᱥᱟᱨᱦᱟᱣ᱾ ᱟᱨ ᱡᱟᱦᱟᱸ ᱵᱚᱱ ᱧᱮᱞ ᱫᱟᱲᱮᱭᱟᱜ ᱠᱟᱱᱟ, ᱟᱵᱚᱨᱮᱱ ᱢᱤᱫᱴᱮᱱ ᱤᱭᱩᱴᱩᱵᱟᱨ ᱵᱚᱱ ᱢᱮᱱ ᱫᱟᱲᱮᱭᱟᱜᱼᱟ, ᱱᱩᱭ ᱤᱭᱩᱴᱩᱵᱟᱨ ᱠᱟᱱᱟ ᱡᱟᱦᱟᱸ ᱦᱮᱢᱞᱟᱞ ᱵᱟᱹᱵᱩ 3.0, ᱧᱮᱞ ᱛᱮᱯᱮ ᱧᱮᱞ ᱜᱚᱛᱮ ᱠᱟᱫᱮ ᱜᱮᱭᱟ᱾ ᱱᱩᱭᱟᱜ ᱵᱷᱤᱰᱤᱭᱳ ᱟᱹᱰᱤ ᱡᱳᱨ ᱥᱳᱥᱟᱞ ᱢᱤᱰᱤᱭᱟ ᱨᱮ ᱚᱱᱠᱟ ᱵᱷᱟᱭᱨᱟᱞᱚᱜ ᱠᱟᱱᱟ, ᱵᱚᱞᱮ ᱯᱮ ᱢᱮᱱ ᱫᱟᱲᱮᱭᱟᱜᱼᱟ, ᱵᱚᱞᱮ ᱠᱞᱤᱯ, ᱵᱚᱞᱮ ᱛᱷᱟᱢᱵᱱᱮᱞ ᱠᱚ ᱚᱱᱠᱟ ᱚᱱᱠᱟ ᱪᱤᱡᱽ ᱮ ᱵᱮᱱᱟᱣ ᱮᱫᱟ᱾ ᱟᱨ ᱞᱟᱦᱟ ᱥᱳᱥᱟᱞ ᱢᱤᱰᱤᱭᱟ ᱨᱮ ᱢᱤᱫᱴᱮᱱ ᱵᱷᱟᱭᱨᱟᱞ ᱞᱮᱱ, ᱡᱟᱦᱟᱸᱭ ᱢᱮᱱ ᱞᱮᱫᱟ ᱱᱤᱨᱢᱟᱞᱟ ᱠᱤᱥᱠᱩ ᱵᱚᱸᱜᱟ ᱛᱟᱞᱟᱭᱮᱱᱟ, ᱱᱚᱣᱟ ᱡᱟᱦᱟᱸ ᱥᱳᱥᱟᱞ ᱢᱤᱰᱤᱭᱟ ᱨᱮ ᱟᱹᱰᱤ ᱡᱳᱨ ᱵᱷᱟᱭᱨᱟᱞᱚᱜ ᱠᱟᱱᱟ, ᱵᱚᱞᱮ ᱯᱤᱝᱠᱤ ᱦᱟᱸᱥᱫᱟ ᱵᱚᱸᱜᱟ ᱛᱟᱞᱟᱭᱮᱱᱟ᱾ ᱛᱚ ᱱᱚᱣᱟ ᱪᱮᱛᱟᱱ ᱨᱮ ᱡᱟᱦᱟᱸ ᱦᱮᱢᱞᱟᱞ ᱵᱟᱹᱵᱩ 3.0 ᱪᱮᱫ ᱠᱚᱭ ᱢᱮᱱ ᱦᱚᱪᱚᱭᱮᱫ ᱛᱟᱵᱚᱱᱟ, ᱩᱱᱤ ᱠᱷᱚᱱ ᱯᱩᱨᱟᱹ ᱡᱟᱱᱠᱟᱨᱤ ᱵᱚᱱ ᱦᱟᱛᱟᱣᱟ ᱟᱨ ᱵᱚᱱ ᱵᱟᱲᱟᱭ ᱠᱟᱜ ᱪᱮᱫ ᱵᱚᱞᱮ ᱥᱳᱥᱟᱞ ᱢᱤᱰᱤᱭᱟ ᱨᱮ ᱥᱟᱹᱨᱤᱜᱮ ᱯᱤᱝᱠᱤ ᱦᱟᱸᱥᱫᱟ ᱵᱚᱸᱜᱟ ᱛᱟᱞᱟᱭᱮᱱᱟ ᱥᱮ ᱯᱤᱝᱠᱤ ᱢᱩᱨᱢᱩ ᱵᱟᱨᱮᱛᱮᱢ ᱞᱟᱹᱭ ᱠᱮᱫᱟ᱾ ᱛᱚ ᱡᱚᱛᱚ ᱡᱟᱦᱟᱸ ᱛᱤᱱᱟᱹᱜ ᱚᱰᱤᱭᱮᱱᱥ ᱢᱮᱱᱟᱜ ᱯᱮ, ᱨᱩᱠᱟ ᱦᱩᱣᱟ ᱛᱟᱦᱮᱱ ᱯᱮ, ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱵᱟᱯᱮ ᱧᱮᱞ ᱫᱟᱲᱮᱭᱟᱜ ᱠᱷᱟᱱ ᱵᱷᱤᱰᱤᱭᱳ ᱨᱮᱱᱟᱜ ᱢᱚᱛᱞᱚᱵ ᱪᱮᱫ ᱠᱟᱱᱟ ᱵᱟᱝ ᱠᱟᱱᱟ ᱜᱟᱦᱨᱟᱭ ᱜᱮ ᱵᱟᱢ ᱵᱩᱡᱽ ᱫᱟᱲᱮᱭᱟᱜᱼᱟ᱾ ᱪᱮᱫᱟᱜ ᱥᱮ ᱠᱩᱧ ᱨᱮ ᱛᱷᱚᱲᱟ ᱜᱟᱱ ᱫᱟᱜ ᱮᱢ ᱧᱮᱞ ᱞᱮᱠᱷᱟᱱ ᱫᱚᱱᱟ, ᱚᱱᱟ ᱫᱚ ᱵᱟᱝ, ᱯᱟᱦᱞᱮ ᱟᱡᱽᱢᱟᱣ ᱢᱮ ᱛᱤᱱᱟᱹᱜ ᱫᱟᱜ ᱢᱮᱱᱟᱜᱼᱟ ᱵᱟᱹᱱᱩᱜᱼᱟ, ᱚᱱᱟ ᱠᱷᱟᱱᱟᱜ ᱤᱥᱠᱮ ᱵᱟᱫ ᱛᱟᱭᱚᱢ ᱛᱮ ᱫᱚᱱ ᱢᱮ᱾ ᱛᱚ ᱱᱚᱰᱮ ᱤᱧ ᱡᱟᱫᱟ ᱠᱟᱛᱷᱟ ᱦᱚᱸ ᱡᱟᱦᱟᱸ ᱦᱮᱢᱞᱟᱞ ᱵᱟᱹᱵᱩ 3.0 ᱟᱢ ᱵᱟᱹᱧ ᱠᱩᱞᱤ ᱢᱮ, ᱥᱤᱫᱷᱟᱹ ᱥᱤᱫᱷᱟᱹ ᱱᱚᱣᱟ ᱵᱷᱤᱰᱤᱭᱳ ᱨᱮ ᱟᱢ ᱞᱟᱹᱭ ᱛᱟᱵᱚᱱ ᱢᱮ, ᱵᱚᱞᱮ ᱥᱟᱹᱨᱤ ᱜᱮ ᱵᱚᱞᱮ ᱯᱤᱝᱠᱤ ᱦᱟᱸᱥᱫᱟᱭ ᱵᱚᱸᱜᱟ ᱛᱟᱞᱟ ᱟᱠᱟᱱᱟ ᱥᱮ ᱯᱤᱝᱠᱤ ᱢᱩᱨᱢᱩ ᱵᱟᱨᱮᱛᱮᱢ ᱞᱟᱹᱭ ᱠᱮᱫᱟ ᱱᱚᱣᱟ ᱵᱷᱤᱰᱤᱭᱳ ᱨᱮ? ᱥᱟᱹᱨᱤ ᱜᱮ ᱤᱧ ᱢᱟ ᱥᱤᱨᱯ ᱤᱭᱩᱴᱩᱵᱽ ᱨᱮ ᱢᱚᱛᱞᱚᱵ ᱛᱷᱟᱢᱵᱱᱮᱞ ᱜᱤᱧ ᱞᱟᱜᱟᱣ ᱠᱟᱫᱟ ᱯᱤᱝᱠᱤ ᱦᱟᱸᱥᱫᱟ ᱵᱚᱸᱜᱟ ᱛᱟᱞᱟᱭᱮᱱᱟ, ᱞᱮᱠᱤᱱ ᱥᱟᱪᱟᱭ ᱢᱟ ᱱᱚᱣᱟ ᱠᱟᱱ ᱠᱤ ᱯᱤᱝᱠᱤ ᱢᱩᱨᱢᱩᱭ ᱵᱚᱸᱜᱟ ᱛᱟᱞᱟᱭᱮᱱᱟ᱾ ᱟᱨ ᱱᱚᱣᱟ ᱫᱚ ᱢᱤᱫᱴᱮᱱ ᱥᱟᱪᱟᱭ ᱜᱷᱚᱴᱱᱟ ᱠᱟᱱᱟ, ᱡᱟᱦᱟᱸ ᱫᱚ ᱟᱞᱮ ᱟᱛᱳ ᱠᱷᱚᱱ ᱵᱟᱜᱟᱞ ᱟᱛᱳ ᱨᱮ ᱱᱚᱣᱟ ᱜᱷᱚᱴᱱᱟ ᱦᱩᱭ ᱠᱟᱱᱟ᱾ ᱪᱚᱞᱚ, ᱛᱷᱟᱢᱵᱱᱮᱞ ᱤᱧ ᱤᱭᱩᱡᱽ ᱠᱮᱫᱟ, ᱚᱱᱟ ᱫᱚ ᱟᱞᱟᱜᱽ ᱵᱟᱛ ᱠᱟᱱᱟ, ᱞᱮᱠᱤᱱ ᱤᱧ ᱫᱚ ᱯᱤᱝᱠᱤ ᱢᱩᱨᱢᱩ ᱠᱮ ᱵᱟᱨᱮ ᱨᱮᱜᱤᱧ ᱡᱤᱠᱨ ᱠᱟᱫᱟ, ᱡᱟᱦᱟᱸ ᱫᱚ ᱥᱚᱞᱢᱟ ᱫᱤᱫᱤ ᱪᱚᱨᱚᱠ ᱪᱤᱠᱟᱹᱲ ᱡᱟᱦᱟᱸ ᱦᱤᱨᱳᱭᱤᱱ ᱠᱟᱱᱟᱭ, ᱯᱷᱮᱢᱟᱥ ᱦᱤᱨᱳᱭᱤᱱ, ᱩᱱᱤ ᱵᱟᱨᱮ ᱨᱮᱫᱚ ᱤᱧ ᱫᱚ ᱡᱟᱦᱟᱱᱟᱜ ᱫᱚ ᱨᱚᱲ ᱦᱚᱸ ᱵᱟᱹᱧ ᱨᱚᱲ ᱠᱟᱫᱟ᱾ कितने तेजस्वी लोग हैं हमारे पास, कितने शानदार विचार रखते हैं। ᱥᱤᱨᱯᱟᱹ ᱮᱢᱟ ᱠᱚ ᱞᱟᱹᱠᱛᱤ ᱠᱟᱱᱟ ᱱᱚᱝᱠᱟᱱ ᱠᱚ ᱦᱚᱲ ᱫᱚ᱾ ᱱᱳᱵᱮᱞ ᱯᱩᱨᱚᱥᱠᱟᱨ ᱮᱢ ᱞᱟᱹᱠᱛᱤ ᱠᱟᱱᱟ, ᱪᱮᱫᱟᱜ ᱥᱮ ᱟᱹᱰᱤ ᱱᱟᱯᱟᱭ ᱠᱚ ᱠᱟᱹᱢᱤᱭᱮᱫ ᱛᱟᱵᱚᱱᱟ᱾ ᱡᱟᱦᱟᱸᱭ ᱪᱷᱟᱹᱯᱨᱤ ᱠᱚᱠᱚ ᱵᱮᱱᱟᱜ ᱠᱟᱱ, ᱦᱚᱲ ᱜᱟᱫᱟ ᱨᱮ ᱠᱩᱲᱤ ᱜᱤᱫᱽᱨᱟᱹ ᱥᱟᱞᱟᱜ ᱠᱚ ᱵᱟᱹᱲᱤᱡ ᱠᱤᱪᱷᱩ ᱠᱚ ᱠᱚᱨᱟᱣ ᱮᱫᱟ, ᱦᱟᱹᱲᱩᱵ ᱵᱟᱲᱟᱜ ᱠᱟᱱᱟ ᱠᱚ, ᱵᱟᱹᱲᱤᱡ ᱮᱠᱴᱤᱵᱷᱤᱴᱤ ᱠᱚ ᱩᱫᱩᱜ ᱮᱫᱟ, ᱚᱱᱠᱟ ᱞᱮᱠᱟᱱ ᱪᱷᱟᱯᱨᱟ ᱪᱷᱟᱯᱨᱤ ᱠᱚ ᱤᱱᱴᱟᱨᱵᱷᱤᱭᱩ ᱠᱚ ᱦᱟᱛᱟᱣᱮᱫ ᱛᱟᱠᱚᱣᱟ᱾ ᱟᱨ ᱡᱟᱦᱟᱸᱭ ᱱᱩᱭ ᱜᱤᱫᱽᱨᱟᱹ ᱵᱚᱱ ᱧᱮᱞᱮ ᱠᱟᱱ, ᱡᱟᱦᱟᱸᱭᱟᱜ ᱤᱱᱴᱟᱨᱵᱷᱤᱭᱩ ᱠᱚ ᱦᱟᱛᱟᱣ ᱟᱠᱟᱫ, ᱩᱱᱤ ᱜᱤᱫᱽᱨᱟᱹ ᱫᱚ ᱪᱮᱫ ᱞᱮᱠᱟᱱ ᱜᱤᱫᱽᱨᱟᱹᱭ ᱛᱟᱦᱮᱸ ᱠᱟᱱᱟ? ᱩᱱᱤ ᱜᱤᱫᱽᱨᱟᱹ ᱫᱚ ᱡᱟᱦᱟᱸᱭ ᱥᱮᱞᱤᱵᱨᱤᱴᱤ ᱯᱟᱨᱥᱮᱱ ᱡᱮᱣᱮᱫ ᱛᱮ ᱜᱚᱡᱮᱫ ᱠᱚ ᱛᱟᱦᱮᱸᱫ, ᱡᱮᱣᱮᱫ ᱛᱮ ᱵᱚᱸᱜᱟ ᱛᱟᱞᱟᱭᱮᱫ ᱠᱚ ᱛᱟᱦᱮᱸᱫ, ᱚᱱᱠᱟ ᱞᱮᱠᱟᱱᱟᱜ ᱛᱷᱟᱢᱵᱱᱮᱞ ᱠᱚ, ᱚᱱᱠᱟ ᱞᱮᱠᱟᱱᱟᱜ ᱵᱷᱤᱰᱤᱭᱳ ᱠᱚᱭ ᱵᱮᱱᱟᱣᱮᱫ ᱛᱟᱦᱮᱸᱫ᱾ ᱟᱨ ᱩᱱᱤᱭᱟᱜ ᱜᱮ ᱱᱤᱛᱚᱜ ᱤᱱᱴᱟᱨᱵᱷᱤᱭᱩ ᱠᱚ ᱦᱟᱛᱟᱣ ᱮᱫᱟ, ᱥᱟᱱᱛᱟᱲ ᱥᱚᱢᱟᱡᱽ ᱛᱤᱱᱟᱹᱜ ᱩᱱᱱᱚᱛᱤ ᱟᱠᱟᱱᱟ᱾ ᱱᱚᱝᱠᱟᱱ ᱜᱤᱫᱽᱨᱟᱹ ᱥᱟᱥᱚᱱ ᱠᱚ ᱞᱟᱹᱜᱤᱫ ᱚᱠᱚᱭᱟᱜ ᱦᱚᱸ ᱠᱷᱚᱢᱚᱛᱟ ᱵᱟᱹᱱᱩᱜᱼᱟ, ᱚᱠᱚᱭᱟᱜ ᱦᱚᱸ ᱫᱟᱲᱮ ᱵᱟᱹᱱᱩᱜᱼᱟ᱾ ᱢᱟᱹᱡᱷᱤ ᱯᱟᱨᱜᱟᱱᱟ ᱪᱤᱞᱤᱭᱟᱜ ᱦᱚᱸ ᱚᱱᱠᱟ ᱞᱮᱠᱟᱱᱟᱜ ᱫᱟᱲᱮ ᱵᱟᱹᱱᱩᱜᱼᱟ ᱡᱮ ᱱᱚᱝᱠᱟ ᱞᱮᱠᱟᱱ ᱦᱚᱲ ᱠᱚ ᱥᱟᱥᱚᱱ ᱠᱚᱣᱟ᱾ ᱱᱤᱛᱚᱜ ᱥᱟᱱᱛᱟᱲ ᱥᱚᱢᱟᱡᱽ ᱨᱮᱱ ᱦᱚᱲ ᱠᱚᱣᱟᱜ ᱚᱵᱚᱥᱛᱟ ᱪᱮᱫ ᱞᱮᱠᱟᱣ ᱠᱟᱱᱟ? ᱰᱟᱹᱝᱨᱤ ᱢᱮᱨᱚᱢ ᱞᱮᱠᱟᱣ ᱠᱟᱱᱟ, ᱥᱤᱢ ᱥᱩᱠᱨᱤ ᱞᱮᱠᱟᱣ ᱠᱟᱱᱟ᱾ ᱡᱟᱦᱟᱸᱭ ᱡᱟᱦᱟᱸ ᱞᱮᱠᱟ ᱡᱟᱲᱟᱭᱚᱜ ᱠᱟᱱᱟ ᱚᱱᱠᱟ ᱜᱮ ᱠᱚᱨᱟᱣ ᱮᱫᱟᱭ᱾ ᱠᱤᱱᱛᱩ ᱢᱤᱫᱴᱮᱱ ᱡᱟᱦᱟᱸ ᱡᱤᱱᱤᱥ ᱨᱩᱞᱥ ᱢᱮᱱᱟᱜᱼᱟ, ᱚᱱᱟ ᱛᱮᱫ ᱠᱟᱹᱴᱤᱡ ᱠᱮᱴᱮᱡ ᱢᱮᱱᱟᱜᱼᱟ᱾ ᱚᱱᱟ ᱫᱚ ᱦᱩᱭᱩᱜ ᱠᱟᱱᱟ ᱥᱚᱝᱵᱤᱫᱷᱟᱱ ᱨᱮᱱᱟᱜ ᱡᱟᱦᱟᱸ ᱱᱤᱭᱚᱢ ᱥᱨᱤᱝᱠᱷᱚᱞᱟ, ᱚᱱᱟ ᱛᱮᱫ ᱠᱟᱹᱴᱤᱡ ᱠᱮᱴᱮᱡ ᱢᱮᱱᱟᱜᱼᱟ, ᱚᱱᱟ ᱛᱮᱫ ᱠᱟᱹᱴᱤᱡ ᱦᱚᱲ ᱠᱚ ᱟᱭᱚᱛᱛᱚ ᱨᱮ ᱢᱮᱱᱟᱜ ᱠᱚᱣᱟ᱾ ᱟᱵᱚ ᱥᱟᱱᱛᱟᱲ ᱥᱚᱢᱟᱡᱽ ᱨᱮᱱᱟᱜ ᱥᱮ ᱥᱟᱶᱛᱟ ᱨᱮᱱᱟᱜ ᱪᱮᱫ ᱚᱱᱠᱟ ᱞᱮᱠᱟᱱᱟᱜ ᱠᱮᱴᱮᱡ ᱢᱮᱱᱟᱜᱼᱟ? ᱱᱚᱝᱠᱟᱱ ᱜᱤᱫᱽᱨᱟᱹ ᱵᱚᱱ ᱰᱟᱲᱚᱢ ᱫᱟᱲᱮᱭᱟᱠᱚ ᱠᱟᱱᱟ? ᱩᱪᱤᱛ ᱥᱤᱠᱠᱷᱟ ᱵᱚᱱ ᱮᱢᱟ ᱫᱟᱲᱮᱭᱟᱠᱚ ᱠᱟᱱᱟ? ᱱᱚᱜᱼᱚ ᱱᱟ ᱠᱷᱟᱹᱛᱤᱨ ᱜᱮᱛᱚ ᱥᱟᱶᱛᱟ ᱥᱚᱢᱟᱡᱽ ᱵᱟᱹᱲᱤᱡ ᱟᱠᱟ ᱢᱮᱱᱟᱜᱼᱟ, ᱵᱟᱹᱲᱤᱡ ᱵᱟᱹᱲᱤᱡ ᱛᱮᱜᱮ ᱪᱟᱞᱟᱜ ᱠᱟᱱᱟ᱾ ᱱᱤᱛᱚᱜ ᱡᱟᱦᱟᱸᱭ ᱵᱷᱟᱞᱮ ᱦᱚᱲ, ᱨᱮᱸᱜᱮᱡ ᱦᱚᱲ ᱜᱮ ᱵᱮᱥᱤ ᱵᱷᱟᱞᱮ ᱦᱚᱲ ᱠᱚ ᱛᱟᱦᱮᱱᱟ, ᱟᱨ ᱩᱱᱠᱩ ᱜᱮ ᱥᱟᱶᱛᱟ ᱥᱚᱢᱟᱡᱽ ᱞᱟᱹᱜᱤᱫ ᱠᱚ ᱠᱟᱹᱢᱤᱭᱟ᱾ ᱟᱨ ᱡᱟᱦᱟᱸᱭ ᱠᱤᱥᱟᱹᱬ ᱦᱚᱲ, ᱡᱟᱦᱟᱸᱭ ᱴᱟᱠᱟ ᱵᱟᱞᱟ ᱦᱚᱲ, ᱩᱱᱠᱩ ᱫᱚ ᱥᱟᱱᱛᱟᱲ ᱥᱚᱢᱟᱡᱽ ᱫᱷᱟᱥᱟᱣ ᱞᱟᱹᱜᱤᱫ ᱠᱚ ᱠᱟᱹᱢᱤᱭᱟ᱾ ᱫᱤᱠᱩ ᱪᱷᱟᱹᱛᱤᱠᱟᱜ ᱩᱱᱱᱚᱛᱤ ᱡᱟᱛᱮ ᱦᱩᱭᱩᱜ ᱢᱟ, ᱚᱱᱠᱟ ᱞᱮᱠᱟᱱᱟᱜ ᱠᱚ ᱠᱟᱹᱢᱤᱭᱟ᱾ ᱥᱟᱹᱨᱤ ᱠᱟᱱᱟ ᱥᱮ ᱵᱟᱝ ᱠᱟᱱᱟ, ᱞᱟᱹᱭ ᱛᱟᱵᱚᱱ ᱯᱮ᱾ ᱱᱤᱛᱚᱜ ᱱᱚᱜᱼᱚ ᱱᱚᱝᱠᱟ ᱞᱮᱠᱟᱱ ᱦᱚᱲ ᱠᱚ ᱥᱤᱠᱠᱷᱟ ᱵᱚᱱ ᱮᱢ ᱫᱟᱲᱮᱭᱟᱠᱚ ᱠᱟᱱᱟ, ᱟᱨ ᱡᱟᱦᱟᱸᱭ ᱜᱮ ᱱᱚᱝᱠᱟ ᱞᱮᱠᱟᱱᱟᱜ ᱵᱟᱹᱲᱤᱡ ᱵᱟᱹᱲᱤᱡ ᱠᱚ ᱦᱟᱨᱠᱟᱛ ᱮᱫᱟ, ᱩᱱᱠᱩ ᱜᱮᱵᱚᱱ ᱛᱟᱹᱨᱤᱯᱮᱫ ᱠᱚᱣᱟ, ᱥᱟᱨᱦᱟᱣᱮᱫ ᱠᱚᱣᱟ, ᱤᱱᱴᱟᱨᱵᱷᱤᱭᱩ ᱵᱚᱱ ᱦᱟᱛᱟᱣᱮᱫ ᱛᱟᱠᱚᱣᱟ᱾ ᱛᱟᱦᱚᱞᱮ ᱪᱮᱫ ᱦᱩᱭᱩᱜᱼᱟ ᱚᱵᱚᱥᱛᱟ? ᱜᱤᱫᱽᱨᱟᱹ ᱠᱚ ᱪᱮᱫ ᱥᱤᱠᱠᱷᱟ ᱠᱚ ᱧᱟᱢᱟ? ᱯᱤᱝᱠᱤ ᱦᱟᱸᱥᱫᱟ ᱫᱚ ᱱᱟᱯᱟᱭ ᱜᱮ ᱢᱮᱱᱟᱭᱟ, ᱵᱮᱥ ᱜᱮᱭᱟᱭ, ᱛᱚᱵᱩ ᱨᱮᱦᱚᱸ ᱩᱱᱤ ᱜᱤᱫᱽᱨᱟᱹ ᱡᱮᱣᱮᱫ ᱛᱮ ᱵᱚᱸᱜᱟ ᱛᱟᱞᱟ ᱟᱠᱟᱫᱮᱭᱟ᱾ ᱟᱨᱚ ᱠᱟᱹᱴᱤᱡ ᱵᱚᱱ ᱟᱸᱡᱚᱢ ᱞᱮᱛᱟᱭ ᱜᱮ ᱪᱮᱫ ᱮ ᱢᱮᱱ ᱮᱫᱟ᱾ ᱪᱚᱞᱚ᱾ ᱡᱟᱦᱟᱸᱧ ᱞᱟᱹᱭ ᱠᱮᱫᱟ ᱯᱤᱝᱠᱤ ᱦᱟᱸᱥᱫᱟ ᱵᱟᱨᱮ ᱨᱮᱫᱚ ᱵᱟᱹᱧ ᱞᱟᱹᱭᱫᱟ, ᱤᱧ ᱫᱚ ᱯᱤᱝᱠᱤ ᱢᱩᱨᱢᱩ ᱵᱟᱨᱮ ᱨᱮᱧ ᱞᱟᱹᱭ ᱠᱮᱫᱟ᱾ ᱛᱚ ᱡᱚᱛᱚ ᱥᱴᱳᱨᱤ ᱡᱩᱫᱤ ᱯᱮ ᱠᱩᱥᱤᱭᱟᱜ ᱠᱷᱟᱱ ᱞᱟᱭᱤᱠ ᱯᱮ, ᱥᱮᱭᱟᱨ ᱯᱮ᱾ मार साले का खोपड़ी तोड़, खोपड़ी तोड़ साले। ᱛᱟᱦᱚᱞᱮ ᱵᱚᱱ ᱟᱸᱡᱚᱢ ᱠᱮᱫᱟ, ᱛᱷᱟᱢᱵᱱᱮᱞ ᱨᱮ ᱮᱢ ᱟᱠᱟᱫᱟᱭ ᱡᱮ ᱯᱤᱝᱠᱤ ᱦᱟᱸᱥᱫᱟᱭ ᱵᱚᱸᱜᱟ ᱛᱟᱞᱟ ᱟᱠᱟᱱᱟ᱾ ᱛᱟᱦᱚᱞᱮ ᱪᱮᱫ ᱞᱮᱠᱟᱱ ᱰᱤᱢᱟᱜᱽ ᱮ ᱪᱟᱞᱟᱣ ᱟᱠᱟᱫᱟ? ᱛᱤᱱᱟᱹᱜ ᱡᱤᱱᱤᱭᱟᱥ ᱡᱤᱱᱤᱭᱟᱥ ᱜᱤᱫᱽᱨᱟᱹ ᱠᱚ ᱦᱮᱡ ᱟᱠᱟᱱᱟ ᱟᱵᱚ ᱥᱟᱶᱛᱟ ᱥᱚᱢᱟᱡᱽ ᱨᱮ, ᱟᱵᱚᱣᱟᱜ ᱥᱟᱶᱛᱟ ᱥᱚᱢᱟᱡᱽ ᱡᱚᱢ ᱪᱟᱵᱟ ᱞᱟᱹᱜᱤᱫ᱾ ᱱᱤᱡᱮᱨᱟᱜ ᱩᱱᱱᱚᱛᱤ ᱞᱟᱹᱜᱤᱫ ᱠᱚ ᱠᱩᱨᱩᱢᱩᱴᱩᱭᱮᱫᱟ, ᱠᱤᱱᱛᱩ ᱥᱟᱶᱛᱟ ᱥᱚᱢᱟᱡᱽ ᱡᱟᱛᱮ ᱫᱷᱟᱥᱟᱜ ᱢᱟᱱ, ᱚᱱᱠᱟ ᱞᱮᱠᱟᱱᱟᱜ ᱠᱚ ᱪᱤᱱᱛᱟᱹ ᱵᱷᱟᱵᱽᱱᱟᱭᱮᱫᱟ᱾ ᱥᱟᱱᱛᱟᱲ ᱥᱚᱢᱟᱡᱽ ᱩᱱᱱᱚᱛᱤᱜ ᱢᱟᱱ, ᱚᱱᱠᱟ ᱞᱮᱠᱟᱱᱟᱜ ᱫᱚ ᱩᱭᱦᱟᱹᱨ ᱵᱷᱟᱵᱽᱱᱟ ᱵᱟᱹᱱᱩᱜ ᱛᱟᱠᱚᱣᱟ᱾ ᱥᱟᱱᱛᱟᱲ ᱥᱚᱢᱟᱡᱽ ᱱᱟᱥᱟᱜ ᱢᱟᱱ, ᱱᱚᱝᱠᱟ ᱞᱮᱠᱟᱱᱟᱜ ᱪᱤᱱᱛᱟᱹ ᱵᱷᱟᱵᱽᱱᱟ ᱦᱚᱲ ᱜᱮ ᱵᱮᱥᱤ ᱡᱟᱹᱥᱛᱤ ᱢᱮᱱᱟᱜ ᱠᱚᱣᱟ᱾ ᱵᱟᱹᱲᱤᱡ ᱯᱚᱛᱷ ᱛᱮ ᱦᱚᱲ ᱜᱚᱡ ᱠᱟᱛᱮᱫ ᱵᱷᱟᱭᱨᱟᱞᱚᱜ ᱠᱟᱱᱟ ᱠᱚ᱾ ᱦᱚᱲ ᱵᱟᱧᱪᱟᱣ ᱠᱟᱛᱮᱫ ᱫᱚ ᱵᱟᱝ ᱠᱚ ᱵᱷᱟᱭᱨᱟᱞᱚᱜ ᱠᱟᱱᱟ, ᱦᱚᱲ ᱠᱚ ᱜᱚᱡᱮᱫ ᱠᱚᱣᱟ ᱟᱨ ᱠᱚ ᱵᱷᱟᱭᱨᱟᱞᱚᱜ ᱠᱟᱱᱟ, ᱱᱤᱡᱮᱨᱟᱜ ᱢᱩᱱᱟᱯᱷᱟ ᱠᱚ ᱠᱟᱢᱟᱣ ᱮᱫᱟ᱾ ᱛᱟᱦᱚᱞᱮ ᱥᱟᱱᱟᱢ ᱦᱚᱲ ᱜᱮ ᱞᱟᱹᱭ ᱛᱟᱵᱚᱱ ᱯᱮ, ᱱᱚᱝᱠᱟ ᱠᱚᱨᱟᱣ ᱠᱤ ᱴᱷᱤᱠ ᱠᱟᱱᱟ? ᱛᱟᱦᱚᱞᱮ ᱱᱚᱝᱠᱟ ᱞᱮᱠᱟᱱ ᱦᱚᱲ ᱠᱚᱫᱚ ᱪᱮᱫ ᱵᱚᱱ ᱪᱤᱠᱟᱹ ᱠᱚᱣᱟ, ᱪᱤᱠᱟᱹ ᱛᱮᱵᱚᱱ ᱥᱩᱫᱷᱨᱟᱹᱣ ᱠᱚᱣᱟ? ᱟᱨ ᱥᱩᱫᱷᱨᱟᱹᱣ ᱜᱟᱱᱚᱜᱼᱟ ᱥᱮ ᱵᱟᱝ? ᱮᱢᱚᱱ ᱦᱟᱞᱟᱛ ᱨᱮᱵᱚᱱ ᱦᱮᱡ ᱪᱟᱵᱟᱣ ᱠᱟᱱᱟ, ᱢᱩᱪᱟᱹᱫ ᱚᱠᱛᱚ ᱦᱮᱡ ᱥᱮᱴᱮᱨ ᱠᱟᱱ ᱛᱟᱵᱚᱱᱟ ᱟᱵᱚ ᱥᱟᱱᱛᱟᱲ ᱦᱚᱲ ᱠᱚᱣᱟᱜ᱾ ᱟᱹᱰᱤᱜᱟᱱ ᱦᱚᱲ ᱜᱮᱠᱚ ᱢᱮᱱ ᱮᱫᱟ ᱡᱮ ᱟᱯᱷᱨᱤᱠᱟ ᱪᱟᱞᱟᱜ ᱯᱮ, ᱟᱯᱮ ᱫᱚ ᱡᱚᱝᱜᱚᱞ ᱨᱮ ᱵᱟᱥ ᱟᱯᱮ, ᱡᱚᱝᱜᱚᱞ ᱨᱮ ᱵᱟᱥ ᱦᱚᱲ ᱫᱚ ᱡᱚᱝᱜᱚᱞ ᱨᱮᱜᱮ ᱛᱟᱦᱮᱱ ᱯᱮ, ᱚᱸᱰᱮ ᱜᱮ ᱟᱯᱮᱭᱟᱜ ᱥᱮᱯᱴᱤ ᱡᱟᱭᱜᱟ᱾ ᱛᱚ ᱚᱱᱟᱜᱮ ᱱᱟᱯᱟᱭᱚᱜᱼᱟ, ᱟᱵᱚ ᱫᱚ ᱟᱯᱷᱨᱤᱠᱟ ᱵᱚᱱ ᱪᱟᱞᱟᱜᱼᱟ, ᱚᱸᱰᱮ ᱜᱮᱵᱚᱱ ᱛᱟᱦᱮᱱᱟ, ᱡᱚᱝᱜᱚᱞ ᱨᱮ ᱟᱵᱚ ᱫᱚᱵᱚᱱ ᱛᱟᱦᱮᱱᱟ᱾ ᱫᱤᱠᱩ ᱪᱷᱟᱹᱛᱤᱠ ᱡᱟᱦᱟᱸ ᱠᱚ ᱢᱮᱱᱮᱫ, ᱱᱚᱣᱟ ᱡᱟᱦᱟᱸ ᱵᱷᱟᱨᱚᱛ ᱵᱚᱨᱥᱚ ᱦᱤᱱᱫᱩ ᱨᱟᱥᱴᱨᱚ ᱠᱚ ᱵᱮᱱᱟᱣ ᱞᱟᱹᱜᱤᱫᱚᱜ ᱠᱟᱱᱟ, ᱦᱤᱱᱫᱩ ᱨᱟᱥᱴᱨᱚ ᱠᱚ ᱵᱮᱱᱟᱣ ᱦᱚᱪᱚᱱᱤᱡ, ᱟᱨᱟᱢ ᱥᱮ ᱠᱚ ᱵᱮᱱᱟᱣ ᱦᱚᱪᱚᱱᱤᱡ, ᱯᱷᱟᱞᱛᱩ ᱡᱷᱟᱢᱮᱞᱟ ᱠᱟᱛᱮ ᱠᱳᱱᱳ ᱞᱟᱵᱷ ᱫᱚ ᱵᱟᱹᱱᱩᱜᱼᱟ᱾ ᱟᱨᱟᱢ ᱥᱮ ᱵᱚᱱ ᱪᱟᱞᱟᱣ ᱠᱚᱜᱼᱟ ᱟᱯᱷᱨᱤᱠᱟ ᱨᱮ᱾ ᱫᱤᱥᱚᱢ ᱥᱩᱥᱟᱹᱨ ᱥᱟᱱᱟᱭᱮᱫ ᱯᱮ ᱠᱷᱟᱱ ᱫᱚ ᱥᱩᱥᱟᱹᱨ ᱞᱮᱠᱟ ᱥᱩᱥᱟᱹᱨ ᱦᱩᱭᱩᱜᱼᱟ᱾ ᱪᱷᱩᱪᱟ ᱢᱮᱨᱟ ᱦᱟᱛ ᱜᱚᱱᱫᱚ ᱞᱮᱠᱟ ᱥᱩᱥᱟᱹᱨ ᱠᱟᱛᱮ ᱫᱚ ᱠᱳᱱᱳ ᱞᱟᱵᱷ ᱫᱚ ᱵᱟᱹᱱᱩᱜᱼᱟ ᱛᱚ᱾ ᱥᱩᱥᱟᱹᱨ ᱠᱷᱟᱱ ᱫᱚ ᱯᱩᱨᱟᱹ ᱥᱟᱯᱷᱟ ᱠᱟᱜ ᱢᱮ, ᱯᱩᱨᱟᱹ ᱥᱩᱥᱟᱹᱨ ᱠᱟᱜ ᱢᱮ, ᱜᱚᱴᱟ ᱫᱤᱥᱚᱢ ᱥᱩᱥᱟᱹᱨ ᱦᱩᱭᱩᱜᱼᱟ, ᱜᱚᱴᱟ ᱣᱟᱨᱞᱰ᱾ ᱛᱚᱵᱮᱱᱟ ᱞᱟᱹᱭ ᱜᱟᱱᱚᱜᱼᱟ ᱡᱮ ᱦᱮᱸ, ᱥᱩᱥᱟᱹᱨ ᱠᱟᱱᱟ ᱫᱤᱥᱚᱢ᱾ ᱵᱟᱠᱷᱟᱱ ᱫᱚ ᱫᱤᱠᱩ ᱪᱷᱟᱹᱛᱤᱠᱟᱜ ᱠᱟᱴᱟ ᱞᱟᱛᱟᱨ ᱨᱮᱜᱮ ᱛᱟᱦᱮᱱ ᱦᱩᱭᱩᱜ ᱛᱟᱵᱚᱱᱟ, ᱩᱯᱟᱹᱭ ᱫᱚ ᱵᱟᱹᱱᱩᱜ ᱛᱟᱵᱚᱱᱟ᱾ ᱩᱱᱠᱩ ᱥᱟᱞᱟᱜ ᱠᱷᱟᱹᱯᱟᱹᱨᱤ ᱛᱟᱯᱟᱢ ᱞᱟᱜᱟᱣ ᱠᱟᱛᱮ ᱦᱚᱸ ᱵᱟᱢ ᱵᱚᱱ ᱫᱟᱲᱮᱭᱟᱜᱼᱟ, ᱚᱱᱟ ᱫᱚ ᱥᱟᱱᱟᱢ ᱦᱚᱲ ᱜᱮᱵᱚᱱ ᱵᱟᱲᱟᱭᱟ᱾ ᱛᱚ ᱪᱮᱫ ᱵᱚᱱ ᱪᱤᱠᱟᱹᱭᱟ, ᱵᱟᱝ ᱵᱚᱱ ᱪᱤᱠᱟᱹᱭᱟ, ᱥᱟᱱᱟᱢ ᱦᱚᱲ ᱜᱮ ᱪᱤᱱᱛᱟᱹ ᱵᱷᱟᱵᱽᱱᱟ ᱠᱟᱛᱮ ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱭᱟᱹ ᱫᱷᱟᱹᱵᱤᱡ ᱛᱟᱦᱮᱸ ᱠᱟᱱᱟ᱾ ᱟᱨ ᱱᱮᱠᱥᱴ ᱵᱷᱤᱰᱤᱭᱳ ᱧᱟᱯᱟᱢ᱾ ᱪᱚᱞᱚ ᱥᱟᱱᱟᱢ ᱠᱚ ᱜᱚᱰ ᱡᱚᱦᱟᱨ᱾